ᱟᱛᱳ ᱨᱮ, ᱯᱟᱞᱵᱟᱱᱫᱟ ᱟᱛᱳ ᱨᱮ ᱠᱷᱨᱤᱥᱴᱟᱱ ᱟᱠᱟᱱᱟ ᱠᱚ᱾ ᱠᱷᱨᱤᱥᱴᱟᱱ ᱟᱠᱟᱱᱟ ᱠᱚ, ᱩᱱᱠᱩ ᱞᱤᱭᱮ ᱜᱮ ᱟᱞᱮᱭᱟᱜ ᱥᱚᱢᱚᱥᱥᱟ ᱦᱩᱭᱩᱜ ᱠᱟᱱ ᱛᱟᱞᱮᱭᱟ᱾ ᱠᱷᱨᱤᱥᱴᱟᱱ ᱨᱮ ᱪᱟᱞᱟᱣ ᱢᱟ ᱨᱳᱜᱽ ᱡᱟᱞᱟ ᱠᱚ ᱵᱮᱥᱚᱜ ᱠᱟᱱᱟ, ᱥᱟᱹᱨᱤ ᱜᱮ ᱦᱩᱭᱩᱜᱼᱟ? ᱵᱟᱝ, ᱱᱚᱣᱟ ᱫᱚ ᱯᱨᱚᱠᱨᱤᱛᱚ ᱵᱷᱩᱞ ᱠᱟᱛᱷᱟ᱾ ᱡᱩᱫᱤ ᱨᱳᱜᱽ ᱡᱟᱞᱟ, ᱡᱩᱫᱤ ᱠᱳᱱᱳ ᱱᱤᱡᱮᱨᱟᱜ ᱫᱷᱚᱨᱢᱚ ᱠᱷᱚᱱᱟᱜ ᱡᱩᱫᱤ ᱮᱴᱟᱜ ᱫᱷᱚᱨᱢᱚ ᱨᱮᱧ ᱪᱟᱞᱟᱣ ᱠᱟᱛᱮ ᱡᱩᱫᱤ ᱨᱳᱜᱽ ᱡᱟᱞᱟ ᱵᱮᱥ ᱠᱚᱜᱼᱟ, ᱛᱟᱦᱚᱞᱮ ᱫᱮᱥ ᱫᱩᱱᱤᱭᱟᱹ ᱨᱮ ᱰᱟᱠᱛᱟᱨ ᱠᱚ ᱵᱟᱠᱚ ᱛᱮᱭᱟᱨ ᱠᱚᱜᱼᱟ᱾ ᱟᱵᱚᱣᱟᱜ ᱥᱟᱱᱛᱟᱲ ᱫᱷᱚᱨᱢᱚ ᱵᱟᱠᱚ ᱢᱟᱱᱟᱣ ᱮᱫᱟ, ᱥᱟᱱᱛᱟᱲ ᱫᱷᱚᱨᱢᱚ ᱞᱮᱵᱮᱫ ᱞᱚᱴᱚᱢ ᱫᱟᱠᱚ, ᱮᱴᱟᱜ ᱫᱷᱚᱨᱢᱚ ᱨᱮᱠᱚ ᱪᱟᱜ ᱠᱟᱱᱟ᱾ ᱢᱚᱴᱮ ᱚᱱᱟ ᱫᱚ ᱵᱷᱟᱞᱮ ᱡᱤᱱᱤᱥ ᱫᱚ ᱵᱟᱝ᱾ ᱜᱚᱰᱮᱛ, ᱟᱛᱳ ᱦᱚᱲ, ᱡᱷᱚᱛᱚ ᱦᱚᱲ ᱡᱟᱣᱨᱟ ᱠᱟᱛᱮ, ᱩᱱᱠᱩ ᱴᱷᱮᱱ ᱡᱷᱚᱛᱚ ᱦᱚᱲ ᱱᱮᱦᱚᱨ ᱠᱟᱛᱮ ᱞᱮ ᱞᱟᱹᱭᱟ, ᱵᱟᱝ, ᱟᱯᱮ ᱮᱴᱟᱜ ᱫᱷᱚᱨᱢᱚ ᱨᱮᱯᱮ ᱪᱟᱞᱟᱣ ᱠᱟᱱᱟ, ᱟᱯᱮ ᱦᱤᱡᱩᱜ ᱯᱮ, ᱟᱵᱚ ᱥᱟᱱᱛᱟᱲ ᱫᱷᱚᱨᱢᱚ ᱜᱮ᱾ ᱟᱞᱮ ᱦᱚᱲ ᱥᱟᱱᱛᱟᱲ ᱥᱚᱢᱟᱡᱽ ᱨᱮ ᱡᱟᱦᱟᱸ ᱥᱤᱥᱴᱮᱢ ᱢᱮᱱᱟᱜ ᱛᱟᱞᱮᱭᱟ, ᱟᱞᱮ ᱫᱚ ᱚᱱᱟ ᱥᱤᱥᱴᱮᱢ ᱛᱮᱜᱮ ᱞᱮ ᱛᱟᱦᱮᱱ ᱢᱟ᱾ ᱪᱮᱫ ᱥᱚᱢᱚᱥᱥᱟ ᱨᱮ ᱛᱮᱦᱮᱧ ᱜᱟᱞᱢᱟᱨᱟᱣ ᱠᱚ ᱫᱩᱲᱩᱵ ᱦᱩᱭᱱᱟ? ᱥᱚᱢᱚᱥᱥᱟ ᱵᱚᱞᱛᱮ, ᱱᱤᱭᱟᱹ ᱟᱛᱳ ᱨᱮ, ᱯᱟᱞᱵᱟᱱᱫᱟ ᱟᱛᱳ ᱨᱮ ᱠᱷᱨᱤᱥᱴᱟᱱ ᱟᱠᱟᱱᱟ ᱠᱚ᱾ ᱠᱷᱨᱤᱥᱴᱟᱱ ᱟᱠᱟᱱᱟ ᱠᱚ, ᱩᱱᱠᱩ ᱞᱤᱭᱮ ᱜᱮ ᱟᱞᱮᱭᱟᱜ ᱥᱚᱢᱚᱥᱥᱟ ᱦᱩᱭᱩᱜ ᱠᱟᱱ ᱛᱟᱞᱮᱭᱟ᱾ ᱟᱨ ᱚᱱᱟ ᱡᱚᱱᱱᱮ ᱜᱮ ᱟᱞᱮ ᱫᱚ ᱱᱚᱣᱟ ᱛᱮᱦᱮᱧ ᱫᱚ ᱜᱟᱞᱢᱟᱨᱟᱣ ᱠᱤᱝᱵᱟ ᱫᱩᱲᱩᱵ ᱦᱩᱭ ᱟᱠᱟᱱᱟ᱾ ᱯᱨᱚᱛᱮᱠᱴᱤ, ᱢᱟᱱᱮ, ᱯᱨᱟᱭ ᱡᱟᱭᱜᱟ ᱨᱮᱜᱮ ᱧᱮᱞᱚᱜ ᱠᱟᱱᱟ ᱡᱮ ᱮᱴᱟᱜ ᱫᱷᱚᱨᱚᱢ ᱨᱮᱠᱚ ᱪᱟᱞᱟᱜ ᱠᱟᱱᱟ᱾ ᱟᱫᱚ ᱩᱱᱠᱩ ᱦᱚᱸᱜᱼᱚ ᱱᱤᱝᱠᱟᱹ ᱵᱟᱝ ᱦᱩᱭᱩᱜ ᱠᱟᱱᱟ ᱡᱮ ᱮᱴᱟᱜ ᱫᱷᱚᱨᱚᱢ ᱪᱟᱞᱟᱣ ᱠᱟᱛᱮ ᱟᱵᱚᱣᱟᱜ ᱞᱟᱠᱪᱟᱨ ᱠᱚ ᱟᱫ ᱫᱟᱠᱚ, ᱟᱵᱚᱣᱟᱜ ᱠᱟᱞᱪᱟᱨ, ᱢᱟᱹᱡᱷᱤ ᱟᱹᱨᱤ ᱥᱤᱥᱴᱮᱢ ᱠᱚ ᱟᱫ ᱫᱟᱠᱚ, ᱦᱚᱸᱜᱼᱚ ᱱᱤᱝᱠᱟᱹ ᱵᱟᱝ ᱦᱩᱭᱩᱜ ᱠᱟᱱᱟ? ᱦᱮᱸ, ᱟᱞᱮᱭᱟᱜ ᱢᱟᱱᱮ ᱠᱤ ᱱᱚᱣᱟ, ᱟᱠᱚ ᱡᱟ ᱠᱚ ᱠᱷᱨᱤᱥᱴᱟᱱ ᱫᱷᱚᱨᱢᱚ ᱡᱟᱦᱟᱸᱭ ᱠᱚ ᱦᱟᱛᱟᱣ ᱠᱟᱫᱟ, ᱩᱱᱠᱩ ᱢᱚᱱᱮᱭ ᱫᱟᱠᱚ ᱡᱮ ᱱᱤᱡᱮᱨᱟᱜ ᱫᱷᱚᱨᱢᱚ ᱵᱟᱫ ᱠᱟᱛᱮ ᱡᱮ ᱮᱴᱟᱜ ᱫᱷᱚᱨᱢᱚ, ᱠᱷᱨᱤᱥᱴᱟᱱ ᱫᱷᱚᱨᱢᱚ ᱨᱮᱞᱮ ᱪᱟᱞᱟᱜ ᱠᱟᱱᱟ᱾ ᱟᱠᱚ ᱠᱚ ᱢᱚᱱᱮᱭ ᱫᱟ ᱟᱞᱮ ᱱᱟᱯᱟᱭ ᱫᱷᱚᱨᱢᱚ ᱨᱮᱞᱮ ᱪᱟᱞᱟᱣ ᱠᱟᱱᱟ, ᱠᱤᱱᱛᱩ ᱱᱤᱡᱮᱨᱟᱜ ᱫᱷᱟᱨᱢᱤᱠ, ᱱᱤᱡᱮᱨᱟᱜ ᱵᱚᱸᱜᱟ ᱵᱩᱨᱩ, ᱢᱟᱹᱡᱷᱤᱭᱟᱜ ᱡᱮ ᱢᱤᱫᱴᱟᱝ ᱥᱤᱥᱴᱮᱢ, ᱢᱤᱫᱴᱟᱝ ᱥᱚᱱᱢᱟᱱ, ᱚᱱᱟ ᱡᱷᱚᱛᱚ ᱠᱚ ᱟᱠᱚ ᱠᱚ ᱢᱟᱱᱮ ᱠᱮ ᱞᱮᱵᱮᱫ ᱞᱚᱴᱚᱢ ᱫᱟ᱾ ᱟᱪᱪᱷᱟ, ᱱᱚᱣᱟ ᱚᱱᱠᱟ ᱦᱚᱸ ᱟᱸᱡᱚᱢ ᱟᱠᱟᱱᱟ ᱡᱮ ᱠᱷᱨᱤᱥᱴᱟᱱ ᱨᱮ ᱪᱟᱞᱟᱣ ᱢᱟ ᱨᱳᱜᱽ ᱡᱟᱞᱟ ᱠᱚ ᱵᱮᱥᱚᱜ ᱠᱟᱱᱟ, ᱥᱟᱹᱨᱤ ᱜᱮ ᱦᱩᱭᱩᱜᱼᱟ? ᱵᱟᱝ, ᱱᱚᱣᱟ ᱫᱚ ᱯᱨᱚᱠᱨᱤᱛᱚ ᱵᱷᱩᱞ ᱠᱟᱛᱷᱟ᱾ ᱡᱩᱫᱤ ᱨᱳᱜᱽ ᱡᱟᱞᱟ, ᱡᱩᱫᱤ ᱠᱳᱱᱳ ᱱᱤᱡᱮᱨᱟᱜ ᱫᱷᱚᱨᱢᱚ ᱠᱷᱚᱱᱟᱜ ᱡᱩᱫᱤ ᱮᱴᱟᱜ ᱫᱷᱚᱨᱢᱚ ᱨᱮᱧ ᱪᱟᱞᱟᱣ ᱠᱟᱛᱮ ᱡᱩᱫᱤ ᱨᱳᱜᱽ ᱡᱟᱞᱟ ᱵᱮᱥ ᱠᱚᱜᱼᱟ, ᱛᱟᱦᱚᱞᱮ ᱫᱮᱥ ᱫᱩᱱᱤᱭᱟᱹ ᱨᱮ ᱰᱟᱠᱛᱟᱨ ᱠᱚ ᱵᱟᱠᱚ ᱛᱮᱭᱟᱨ ᱠᱚᱜᱼᱟ᱾ ᱴᱷᱤᱠ, ᱮᱠᱫᱚᱢ, ᱮᱠᱫᱚᱢ᱾ ᱰᱟᱠᱛᱟᱨ ᱵᱟᱠᱚ ᱛᱮᱭᱟᱨ ᱠᱚᱜᱼᱟ᱾ ᱢᱟᱱᱮ ᱡᱷᱚᱛᱚ ᱦᱚᱲ ᱛᱟᱦᱚᱞᱮ ᱱᱤᱡᱮᱨᱟᱜ ᱫᱷᱚᱨᱢᱚ ᱵᱟᱫ ᱠᱟᱛᱮ ᱮᱴᱟᱜ ᱫᱷᱚᱨᱢᱚ ᱨᱮᱠᱚ ᱛᱟᱲᱟᱢ ᱠᱮᱭᱟ᱾ ᱟᱪᱪᱷᱟ, ᱡᱟᱦᱟᱸᱭ ᱠᱚ ᱠᱷᱨᱤᱥᱴᱟᱱ ᱠᱟᱱᱟ, ᱩᱱᱠᱩ ᱥᱟᱶᱛᱮ ᱟᱯᱮᱭᱟᱜ ᱚᱠᱟ ᱞᱮᱠᱟ ᱥᱟᱹᱜᱟᱹᱭ? ᱢᱟᱱᱮ, ᱥᱟᱵ ᱢᱮ, ᱠᱚᱞ ᱨᱮ ᱫᱟᱜ ᱧᱩ ᱥᱮ ᱜᱷᱟᱴ ᱨᱮ ᱛᱩᱯᱩᱱ, ᱩᱱᱠᱩ ᱯᱮ ᱵᱟᱨᱚᱱᱮᱫ ᱠᱚᱣᱟ ᱥᱮ ᱵᱟᱝ? ᱟᱞᱮ ᱫᱚ ᱵᱟᱝᱞᱮ ᱵᱟᱨᱚᱱᱮᱫ ᱠᱚᱣᱟ᱾ ᱚᱱᱟ ᱠᱚ ᱥᱚᱵ ᱵᱟᱝᱞᱮ ᱵᱟᱨᱚᱱ ᱠᱟᱜ ᱠᱚᱣᱟ ᱟᱨ ᱵᱟᱝᱞᱮ ᱵᱟᱨᱚᱱ ᱠᱚᱣᱟ ᱮᱠᱷᱚᱱ ᱫᱚ᱾ ᱪᱮᱫᱟᱜ ᱵᱟᱝ, ᱟᱠᱚ, ᱫᱟᱜ ᱫᱚ ᱢᱤᱫᱴᱟᱝ ᱵᱤᱥᱟᱞ ᱢᱚᱥᱛᱚ ᱵᱚᱲᱚ ᱡᱤᱱᱤᱥ ᱠᱟᱱᱟ᱾ ᱱᱮᱛᱟᱨ ᱛᱚ ᱯᱨᱚᱛᱛᱮᱠᱟ ᱚᱲᱟᱜ ᱨᱮ ᱠᱚᱞ ᱛᱚ ᱵᱟᱹᱱᱩᱜ ᱛᱟᱵᱚᱱᱟ, ᱢᱤᱫᱴᱟᱝ ᱯᱚᱧᱪᱟᱭᱮᱛ ᱠᱚᱞ ᱠᱟᱱᱟ᱾ ᱵᱮᱠᱛᱤᱜᱚᱛᱚ ᱠᱚᱞ ᱵᱟᱝ ᱠᱟᱱ ᱛᱟᱞᱮᱭᱟ᱾ ᱡᱩᱫᱤ ᱱᱚᱣᱟ 16 ᱟᱱᱟ ᱵᱮᱠᱛᱤᱜᱚᱛᱚ ᱠᱚᱞ ᱦᱩᱭ ᱞᱮᱱᱠᱷᱟᱱ, ᱯᱩᱠᱷᱨᱤ ᱦᱩᱭ ᱞᱮᱱᱠᱷᱟᱱ, ᱟᱞᱮ ᱫᱚᱞᱮ ᱩᱱᱠᱩ ᱫᱚ ᱠᱷᱨᱤᱥᱴᱟᱱ ᱫᱚ ᱵᱟᱝᱞᱮ ᱠᱩᱥᱤᱭᱟᱠᱚ ᱠᱟᱱᱟ, ᱩᱱᱠᱩ ᱮᱴᱟᱜ ᱫᱷᱚᱨᱢᱚ ᱨᱮᱠᱚ ᱪᱟᱞᱟᱣ ᱠᱟᱱᱟ᱾ ᱠᱤᱱᱛᱩ ᱡᱩᱫᱤ ᱟᱞᱮᱭᱟᱜ ᱵᱮᱠᱛᱤᱜᱚᱛᱚ 16 ᱟᱱᱟ ᱠᱚᱞ ᱠᱤ ᱯᱩᱠᱷᱨᱤ ᱦᱩᱭ ᱠᱚᱜᱼᱟ, ᱛᱟᱦᱚᱞᱮ ᱦᱚᱭᱛᱳ ᱞᱮ ᱵᱟᱨᱚᱱ ᱫᱟᱲᱮᱭᱟᱠᱚᱣᱟ᱾ ᱠᱤᱱᱛᱩ ᱱᱤᱛᱚᱜ ᱫᱚ ᱱᱚᱣᱟ ᱫᱚ ᱯᱚᱧᱪᱟᱭᱮᱛ ᱠᱚᱞ ᱠᱟᱱᱟ, ᱥᱚᱨᱠᱟᱨᱟᱜ ᱠᱚᱞ ᱠᱟᱱᱟ, ᱟᱞᱮ ᱫᱟᱜ ᱞᱳ ᱜᱷᱟᱴ ᱪᱮᱫ ᱦᱚᱸ ᱵᱟᱝᱞᱮ ᱢᱟᱱᱟ ᱟᱠᱟᱫ ᱠᱚᱣᱟ ᱟᱨ ᱵᱟᱝᱞᱮ ᱢᱟᱱᱟ ᱠᱚᱣᱟ᱾ ᱫᱟᱜ ᱢᱤᱫᱴᱮᱱ ᱢᱚᱥᱛᱚ ᱵᱚᱲᱚ ᱡᱤᱱᱤᱥ ᱠᱟᱱᱟ, ᱡᱤᱵᱚᱱᱮ ᱫᱟᱱᱟᱭ ᱫᱟᱜ ᱫᱚ᱾ ᱟᱪᱪᱷᱟ, ᱡᱟᱦᱟᱸᱭ ᱠᱚ ᱠᱷᱨᱤᱥᱴᱟᱱ ᱠᱟᱱᱟ, ᱩᱱᱠᱩ ᱢᱟᱱᱮ ᱪᱮᱫ ᱮᱢ ᱢᱮᱛᱟ ᱠᱚᱣᱟ ᱩᱱᱠᱩ? ᱛᱮ ᱢᱟᱹᱡᱷᱤ, ᱜᱚᱰᱮᱛ, ᱟᱛᱳ ᱦᱚᱲ, ᱡᱷᱚᱛᱚ ᱦᱚᱲ ᱡᱟᱣᱨᱟ ᱠᱟᱛᱮ, ᱩᱱᱠᱩ ᱴᱷᱮᱱ ᱡᱷᱚᱛᱚ ᱦᱚᱲ ᱱᱮᱦᱚᱨ ᱠᱟᱛᱮ ᱞᱮ ᱞᱟᱹᱭᱟ, ᱵᱟᱝ, ᱟᱯᱮ ᱮᱴᱟᱜ ᱫᱷᱚᱨᱢᱚ ᱨᱮᱯᱮ ᱪᱟᱞᱟᱣ ᱠᱟᱱᱟ, ᱟᱯᱮ ᱦᱤᱡᱩᱜ ᱯᱮ, ᱟᱵᱚ ᱥᱟᱱᱛᱟᱲ ᱫᱷᱚᱨᱢᱚ ᱜᱮ ᱟᱥᱚᱞ ᱫᱷᱚᱨᱢᱚ ᱛᱟᱵᱚᱱ, ᱦᱤᱡᱩᱜ ᱯᱮ᱾ ᱱᱮᱦᱚᱨ ᱠᱟᱛᱮ ᱞᱮ ᱞᱟᱹᱭᱟ, ᱡᱩᱫᱤ ᱠᱚ ᱦᱤᱡᱩᱜ ᱠᱷᱟᱱ, ᱱᱚᱣᱟ ᱫᱚ ᱱᱟᱯᱟᱭ ᱠᱟᱛᱷᱟ ᱜᱮ, ᱟᱨ ᱡᱩᱫᱤ ᱵᱟᱠᱚ ᱦᱤᱡᱩᱜ ᱠᱷᱟᱱ, ᱛᱟᱦᱚᱞᱮ ᱟᱫᱚ ᱠᱚᱨᱟᱨ ᱪᱮᱫ ᱦᱚᱸ ᱵᱟᱹᱱᱩᱜᱼᱟ᱾ ᱟᱞᱮ ᱫᱚ ᱯᱨᱚᱠᱨᱤᱛᱚ ᱩᱱᱠᱩ ᱫᱚ 16 ᱟᱱᱟ ᱠᱷᱚᱱᱟᱜ ᱯᱩᱨᱟᱹ ᱵᱟᱹᱛᱤᱞᱮᱫ ᱠᱚᱣᱟᱞᱮ, ᱪᱮᱫᱟᱜ ᱵᱟᱝ ᱟᱞᱮ 16 ᱟᱱᱟ ᱠᱷᱚᱱᱟᱜ ᱵᱟᱝᱞᱮ ᱜᱟᱛᱮ ᱠᱚᱣᱟ ᱩᱱᱠᱩ ᱫᱚ᱾ ᱪᱮᱫᱟᱜ ᱵᱟᱝ ᱩᱱᱠᱩ ᱡᱮᱦᱮᱛᱩ ᱟᱵᱚᱣᱟᱜ ᱥᱟᱱᱛᱟᱲ ᱫᱷᱚᱨᱢᱚ ᱵᱟᱠᱚ ᱢᱟᱱᱟᱣ ᱮᱫᱟ, ᱥᱟᱱᱛᱟᱲ ᱫᱷᱚᱨᱢᱚ ᱞᱮᱵᱮᱫ ᱞᱚᱴᱚᱢ ᱫᱟᱠᱚ, ᱮᱴᱟᱜ ᱫᱷᱚᱨᱢᱚ ᱨᱮᱠᱚ ᱪᱟᱜ ᱠᱟᱱᱟ, ᱢᱚᱴᱮ ᱚᱱᱟ ᱫᱚ ᱵᱷᱟᱞᱮ ᱡᱤᱱᱤᱥ ᱫᱚ ᱵᱟᱝ ᱠᱟᱱᱟ᱾ ᱚᱱᱟ ᱫᱚ ᱟᱵᱚ ᱥᱟᱱᱛᱟᱲ ᱫᱚ ᱵᱟᱵᱚᱱ ᱠᱩᱥᱤᱭᱟᱜ ᱠᱟᱱᱟ ᱚᱱᱟ ᱡᱤᱱᱤᱥ ᱫᱚ᱾ ᱟᱨ ᱱᱤᱭᱟᱹ ᱦᱚᱸ ᱫᱩᱯᱲᱩᱵ ᱨᱮ ᱱᱤᱝᱠᱟᱹ ᱟᱸᱡᱚᱢ ᱮᱱᱟ ᱡᱮ ᱱᱤᱭᱟᱹ ᱯᱚᱨ ᱦᱚᱸ ᱟᱨᱦᱚᱸ ᱢᱤᱫ ᱠᱚᱰᱨᱟ ᱥᱟᱺᱦᱤᱡ ᱢᱤᱫᱴᱤᱡ ᱫᱩᱯᱲᱩᱵ ᱥᱮ ᱢᱤᱫᱴᱤᱡ ᱠᱚ ᱦᱚᱦᱚ ᱠᱟᱫᱟ, ᱚᱱᱟ ᱛᱤᱥ ᱚᱱᱟ ᱫᱚ? ᱚᱱᱟ ᱫᱚ ᱮᱠᱷᱚᱱ ᱰᱮᱴ ᱫᱚ ᱴᱷᱤᱠ ᱵᱟᱝ ᱦᱩᱭ ᱟᱠᱟᱱᱟ᱾ ᱰᱮᱴ ᱡᱚᱠᱷᱚᱱ ᱴᱷᱤᱠ ᱦᱩᱭᱩᱜᱼᱟ, ᱛᱚᱠᱷᱚᱱ ᱡᱷᱚᱛᱚ ᱦᱚᱲ ᱜᱮᱯᱮ ᱟᱸᱡᱚᱢᱟ, ᱦᱤᱡᱩᱜ ᱟᱯᱮ᱾ ᱦᱮᱸ, ᱵᱟᱰᱟᱭ ᱦᱚᱪᱚ ᱯᱮᱭᱟᱞᱮ, ᱦᱤᱡᱩᱜ ᱟᱯᱮ᱾ ᱱᱤᱛᱚᱜ ᱫᱚ ᱰᱮᱴ ᱫᱚ ᱵᱟᱝ ᱴᱷᱤᱠ ᱠᱟᱱᱟ᱾ ᱜᱟᱯᱟ ᱢᱤᱫᱴᱟᱝ ᱫᱚᱨᱠᱷᱟᱥᱛᱚ ᱞᱮ ᱚᱞᱟ, ᱢᱟᱹᱡᱷᱤ ᱯᱟᱨᱜᱟᱱᱟ ᱢᱚᱦᱚᱞ ᱨᱮᱞᱮ ᱡᱚᱢᱟᱭᱟ᱾ ᱢᱟᱹᱡᱷᱤ ᱯᱟᱨᱜᱟᱱᱟ ᱢᱚᱦᱚᱞ ᱡᱮ ᱦᱤᱞᱳᱜ ᱠᱚ ᱰᱮᱴᱟ, ᱩᱱ ᱦᱤᱞᱳᱜ ᱜᱮ ᱦᱩᱭᱩᱜᱼᱟ᱾ ᱦᱮᱸ, ᱟᱢᱟᱜ ᱩᱯᱨᱩᱢ? ᱟᱢᱟᱜ ᱧᱩᱛᱩᱢ? ᱤᱧᱟᱹᱜ ᱧᱩᱛᱩᱢ ᱦᱩᱭᱩᱜ ᱠᱟᱱᱟ ᱵᱤᱱᱟ ᱢᱩᱨᱢᱩ᱾ ᱟᱞᱮ ᱟᱛᱳ ᱨᱮ ᱪᱮᱫ ᱠᱟᱱᱟ, ᱦᱚᱲ ᱠᱟᱱᱟᱞᱮ, ᱦᱚᱲ ᱞᱮᱠᱟ ᱦᱚᱲᱟᱜ ᱡᱟᱦᱟᱸ ᱟᱞᱮᱭᱟᱜ ᱤᱭᱟᱹ ᱢᱮᱱᱟᱜ ᱛᱟᱞᱮᱭᱟ, ᱥᱟᱱᱛᱟᱲ ᱨᱮᱱᱟᱜ ᱥᱤᱥᱴᱮᱢ ᱡᱟᱦᱟᱸ ᱢᱮᱱᱟᱜ ᱛᱟᱞᱮᱭᱟ, ᱟᱫᱚ ᱚᱱᱟ ᱠᱚᱜᱮ ᱛᱟᱦᱮᱸ ᱟᱞᱮ ᱫᱚ ᱫᱚᱨᱠᱟᱨ ᱠᱟᱱ ᱛᱟᱞᱮᱭᱟ᱾ ᱵᱟᱠᱷᱟᱱ ᱯᱚᱨᱮᱨ ᱫᱤᱱ ᱨᱮ ᱟᱞᱮᱨᱮᱱ ᱜᱤᱫᱽᱨᱟᱹᱣᱟᱜ ᱵᱷᱚᱵᱤᱥᱥᱚᱛ ᱠᱚ, ᱱᱤᱛᱚᱜ ᱡᱟᱦᱟᱸ ᱟᱞᱮᱭᱟᱜ ᱤᱭᱟᱹ ᱠᱚ, ᱟᱹᱨᱤᱪᱟᱹᱞᱤ ᱠᱚ, ᱟᱞᱮ ᱡᱩᱫᱤ ᱱᱤᱭᱟᱹ ᱠᱚ ᱵᱟᱞᱮ ᱴᱷᱤᱠ ᱠᱟᱛᱮ ᱵᱟᱞᱮ ᱫᱚᱦᱚᱭᱟ, ᱟᱞᱮᱨᱮᱱ ᱜᱤᱫᱽᱨᱟᱹᱣᱟᱜ ᱵᱷᱚᱵᱤᱥᱥᱚᱛ ᱛᱚ ᱱᱤᱭᱟᱹ ᱠᱚ ᱟᱫᱚᱜ ᱛᱟᱠᱚᱣᱟ᱾ ᱚᱱᱟ ᱡᱚᱱᱱᱮ ᱛᱮᱜᱮ ᱛᱚ ᱟᱞᱮ ᱫᱚ ᱚᱱᱟ ᱞᱮ ᱪᱟᱹᱭᱟ ᱡᱮ ᱟᱞᱮ ᱫᱚ ᱟᱞᱮ ᱦᱚᱲ ᱥᱟᱱᱛᱟᱲ ᱥᱚᱢᱟᱡᱽ ᱨᱮ ᱡᱟᱦᱟᱸ ᱥᱤᱥᱴᱮᱢ ᱢᱮᱱᱟᱜ ᱛᱟᱞᱮᱭᱟ, ᱟᱞᱮ ᱫᱚ ᱚᱱᱟ ᱥᱤᱥᱴᱮᱢ ᱛᱮᱜᱮ ᱞᱮ ᱛᱟᱦᱮᱱ ᱢᱟ᱾ ᱢᱟᱱᱮ ᱛᱤᱱ ᱚᱲᱟᱜ ᱠᱚ ᱠᱷᱨᱤᱥᱴᱟᱱ ᱠᱟᱱᱟ ᱱᱤᱭᱟᱹ ᱟᱛᱳ ᱨᱮ? ᱯᱮ ᱚᱲᱟᱜ, ᱯᱮ ᱚᱲᱟᱜ ᱢᱮᱱᱟᱜ ᱠᱚᱣᱟ ᱥᱩᱫᱷᱩ᱾ ᱟᱪᱪᱷᱟ, ᱩᱱᱠᱩ ᱠᱷᱨᱤᱥᱴᱟᱱ ᱠᱤ ᱢᱟᱱᱮ ᱟᱵᱚ ᱥᱟᱱᱛᱟᱲᱟᱜ ᱱᱤᱭᱚᱢ ᱞᱮᱠᱟᱛᱮ ᱵᱟᱯᱞᱟ ᱵᱷᱟᱸᱰᱟᱱ ᱵᱟᱠᱚ ᱠᱚᱨᱟᱣᱟ? ᱵᱟᱝ, ᱱᱚᱣᱟ ᱫᱚ ᱪᱮᱫ ᱦᱚᱸ ᱵᱟᱝ, ᱱᱚᱣᱟ ᱫᱚ ᱪᱮᱫ ᱦᱚᱸ ᱵᱟᱝ ᱦᱩᱭᱩᱜᱼᱟ᱾ ᱱᱚᱣᱟ ᱫᱚ ᱩᱱᱠᱩ ᱫᱚ, ᱩᱱᱠᱩᱣᱟᱜ ᱡᱷᱚᱛᱚ ᱜᱮ ᱟᱞᱟᱫᱟ ᱛᱟᱠᱚ, ᱢᱟᱱᱮ ᱜᱩᱡᱩᱜ ᱵᱩᱨᱩ, ᱵᱤᱭᱮ ᱵᱟᱯᱞᱟ, ᱥᱚᱢᱚᱥᱛᱚ ᱠᱤᱪᱷᱩ ᱜᱮ ᱟᱞᱟᱫᱟ ᱜᱮᱛᱟ ᱠᱚᱣᱟ᱾ ᱟᱪᱪᱷᱟ, ᱱᱤᱭᱟᱹ ᱟᱛᱳ ᱨᱮ ᱥᱩᱫᱷᱩ ᱠᱷᱨᱤᱥᱴᱟᱱ ᱜᱮ ᱠᱚ ᱵᱮᱫᱷᱚᱨᱚᱢ ᱠᱚ ᱥᱮᱱ ᱠᱟᱱᱟ ᱥᱮ ᱟᱨᱦᱚᱸ ᱮᱴᱟᱜ ᱫᱷᱚᱨᱢᱚ ᱠᱚ ᱢᱮᱱᱟᱜ ᱠᱚᱣᱟ? ᱦᱮᱸ, ᱟᱨᱦᱚᱸ ᱮᱴᱟᱜ ᱫᱷᱚᱨᱢᱚ ᱠᱚ ᱦᱩᱭ ᱠᱟᱱᱟ, ᱩᱱᱠᱩ ᱦᱚᱸ ᱵᱟᱨ ᱚᱲᱟᱜ ᱢᱮᱱᱟᱜ ᱠᱚᱣᱟ᱾ ᱩᱱᱠᱩ ᱫᱚ ᱪᱮᱞᱮ ᱪᱚᱝ, ᱵᱩᱥᱴᱩᱢ ᱪᱚᱝ, ᱥᱤᱥᱴᱮᱢ ᱪᱚᱝ, ᱪᱮᱞᱮ ᱪᱚᱝ, ᱩᱱᱠᱩ ᱫᱚ ᱟᱫᱚ